ᱥᱟᱢᱮᱞᱟᱭ ᱠᱷᱚᱵᱚᱨ ᱨᱮᱱᱟᱜ ᱮᱛᱚᱦᱚᱵ ᱢᱟᱲᱟᱝ ᱨᱮᱜᱮ ᱟᱵᱚ ᱯᱩᱭᱞᱩ ᱟᱵᱚᱣᱟᱜ ᱱᱚᱡᱚᱨ ᱡᱷᱟᱲᱠᱷᱚᱸᱰ ᱯᱚᱱᱚᱛ ᱨᱮᱵᱚᱱ ᱫᱚᱦᱚᱭᱟ᱾ ᱪᱮᱫᱟᱜ ᱥᱮ ᱡᱷᱟᱲᱠᱷᱚᱸᱰ ᱯᱚᱱᱚᱛ ᱨᱮᱱ ᱯᱩᱨᱵᱚ ᱠᱷᱮᱞ ᱢᱚᱱᱛᱨᱤ ᱡᱟᱦᱟᱸᱭ ᱵᱚᱱᱫᱷᱩ ᱛᱤᱨᱠᱤ ᱛᱟᱦᱮᱸ ᱠᱟᱱᱟᱭ, ᱛᱮᱦᱮᱧ ᱩᱱᱤᱭᱟᱜ ᱚᱲᱟᱜ ᱨᱮ ᱥᱤᱵᱤᱟᱭ ᱠᱚ ᱨᱮᱰ ᱟᱠᱟᱫᱟ᱾ ᱵᱟᱰᱟᱭ ᱧᱟᱢᱚᱜ ᱠᱟᱱᱟ, 34 ᱟᱱᱟᱜ ᱡᱟᱛᱤᱭᱚ ᱠᱷᱮᱞ ᱨᱮ ᱡᱟᱦᱟᱸ ᱜᱷᱚᱴᱟᱞᱟ ᱦᱩᱭ ᱞᱮᱱ ᱛᱟᱦᱮᱸ ᱠᱟᱱᱟ, ᱚᱱᱟ ᱵᱟᱵᱚᱛ ᱛᱮᱜᱮ ᱛᱮᱦᱮᱧ ᱟᱡᱟᱜ ᱚᱲᱟᱜ ᱨᱮ ᱪᱷᱟᱯᱟᱢᱟᱨᱤ ᱦᱩᱭ ᱟᱠᱟᱱᱟ᱾ ᱵᱟᱰᱟᱭ ᱧᱟᱢᱚᱜ ᱠᱟᱱᱟ, 2011 ᱥᱟᱹᱦᱤᱛ ᱨᱮ ᱡᱟᱦᱟᱸ ᱚᱠᱛᱚ ᱱᱚᱣᱟ ᱠᱷᱮᱞ ᱦᱩᱭ ᱞᱮᱱ ᱛᱟᱦᱮᱸ ᱠᱟᱱᱟ, ᱩᱱ ᱚᱠᱛᱚ ᱡᱷᱟᱲᱠᱷᱚᱸᱰ ᱯᱚᱱᱚᱛ ᱨᱮᱱ ᱠᱷᱮᱞ ᱢᱚᱱᱛᱨᱤ ᱞᱮᱠᱟᱛᱮᱭ ᱛᱟᱦᱮᱸ ᱠᱟᱱᱟ ᱵᱚᱱᱫᱷᱩ ᱛᱤᱨᱠᱤ᱾ ᱟᱨ ᱵᱟᱰᱟᱭ ᱧᱟᱢᱚᱜ ᱠᱟᱱᱟ ᱡᱮ 28 ᱠᱳᱴᱤ 34 ᱞᱟᱠᱷ ᱴᱟᱠᱟ ᱨᱮᱱᱟᱜ ᱜᱷᱚᱴᱟᱞᱟ ᱦᱩᱭ ᱟᱠᱟᱱᱟ᱾ ᱟᱨ ᱱᱚᱣᱟ ᱵᱟᱵᱚᱛ ᱛᱮᱜᱮ ᱛᱮᱦᱮᱧ ᱥᱤᱵᱤᱟᱭ ᱟᱡᱟᱜ ᱚᱲᱟᱜ ᱨᱮ ᱪᱷᱟᱯᱟᱢᱟᱨᱤ ᱛᱮᱠᱚ ᱪᱟᱞᱟᱣ ᱟᱠᱟᱱᱟ᱾ ᱵᱟᱰᱟᱭ ᱛᱮᱱᱟᱜ ᱠᱟᱛᱷᱟ ᱠᱟᱱᱟ ᱡᱮ ᱡᱟᱦᱟᱸ ᱡᱟᱛᱤᱭᱚ ᱠᱷᱮᱞ ᱞᱟᱹᱜᱤᱫ ᱛᱮ ᱫᱷᱟᱱᱵᱟᱫᱽ ᱨᱮ ᱥᱠᱣᱟᱥ ᱠᱳᱨᱴ ᱵᱮᱱᱟᱜ ᱞᱟᱹᱜᱤᱫ ᱛᱮ, ᱢᱮᱱᱫᱚ ᱢᱩᱢᱵᱟᱭ ᱨᱮ ᱢᱤᱫᱴᱟᱝ ᱡᱟᱦᱟᱸᱭ ᱢᱮᱱᱟᱜ ᱟᱠᱟᱫ ᱠᱚᱣᱟ ᱤᱧᱡᱤᱱᱤᱭᱟᱨ, ᱩᱱᱠᱩ ᱫᱟᱭᱵᱷᱟᱨ ᱠᱚ ᱮᱢ ᱞᱮᱫ ᱠᱚᱣᱟ᱾ ᱟᱨ ᱩᱱ ᱚᱠᱛᱚ ᱵᱟᱝᱢᱟ ᱡᱮ ᱱᱚᱣᱟ ᱜᱷᱚᱴᱟᱞᱟ ᱨᱮᱱᱟᱜ ᱠᱟᱛᱷᱟ ᱫᱚ ᱥᱟᱢᱟᱝ ᱨᱮ ᱦᱮᱡ ᱞᱮᱱ ᱛᱟᱦᱮᱸ ᱠᱟᱱᱟ᱾ ᱵᱟᱰᱟᱭᱚᱜ ᱠᱟᱱᱟ, ᱚᱱᱟ ᱜᱷᱚᱴᱟᱞᱟ ᱨᱮ ᱡᱟᱦᱟᱸ ᱠᱷᱮᱞ ᱥᱟᱢᱚᱜᱽᱨᱤ ᱠᱚ ᱢᱮᱱᱟᱜ ᱟᱠᱟᱫᱟ ᱟᱨ ᱚᱱᱟ ᱠᱷᱮᱞ ᱥᱟᱢᱚᱜᱽᱨᱤ ᱠᱚ ᱵᱤᱱᱟ ᱚᱱᱩᱢᱚᱛᱤ ᱛᱮ ᱠᱤᱨᱤᱧ ᱨᱮᱱᱟᱜ ᱠᱟᱛᱷᱟ ᱦᱚᱸ ᱥᱚᱫᱚᱨ ᱥᱟᱢᱟᱝ ᱟᱠᱟᱱᱟ᱾ ᱚᱱᱟ ᱠᱷᱟᱹᱛᱤᱨ ᱛᱮᱜᱮ ᱛᱮᱦᱮᱧ ᱵᱟᱰᱟᱭ ᱧᱟᱢᱚᱜ ᱠᱟᱱᱟ ᱡᱮ ᱥᱤᱵᱤᱟᱭ ᱟᱡᱟᱜ ᱚᱲᱟᱜ ᱨᱮ ᱛᱩᱱᱠᱷᱤ ᱞᱟᱹᱜᱤᱫ ᱛᱮᱠᱚ ᱪᱟᱞᱟᱣ ᱟᱠᱟᱱᱟ᱾ ᱟᱨ ᱡᱟᱦᱟᱸ ᱞᱮᱠᱟ ᱵᱟᱰᱟᱭ ᱧᱟᱢᱚᱜ ᱠᱟᱱᱟ ᱡᱮ ᱵᱚᱱᱫᱷᱩ ᱛᱤᱨᱠᱤ ᱱᱚᱣᱟ ᱢᱟᱲᱟᱝ ᱟᱵᱚ ᱵᱚ ᱧᱮᱞ ᱟᱠᱟᱫᱟ, ᱟᱡᱟᱜ ᱡᱟᱦᱟᱸ ᱤᱱᱠᱟᱢ ᱛᱟᱦᱮᱸ ᱠᱟᱱᱟ, ᱚᱱᱟ ᱠᱷᱚᱱ ᱵᱟᱹᱲᱛᱤ ᱥᱚᱢᱯᱚᱛᱛᱤ ᱛᱟᱦᱮᱸ ᱠᱷᱟᱹᱛᱤᱨ ᱛᱮ ᱩᱱ ᱚᱠᱛᱚ ᱦᱚᱸ ᱥᱟᱡᱟ ᱞᱮᱠᱟᱛᱮᱭ ᱧᱟᱢ ᱞᱮᱫ ᱛᱟᱦᱮᱸ ᱠᱟᱱᱟ᱾ ᱟᱨ ᱚᱱᱟ ᱠᱷᱟᱹᱛᱤᱨ ᱚᱱᱟ ᱥᱟᱡᱟ ᱧᱟᱢᱮᱱ ᱛᱟᱭᱚᱢ ᱵᱤᱫᱷᱟᱱ ᱥᱚᱵᱷᱟ ᱨᱮᱱ ᱥᱚᱫᱚᱥᱥᱚ ᱞᱮᱠᱟᱛᱮ ᱟᱡᱟᱜ ᱡᱟᱦᱟᱸ ᱦᱩᱫᱟᱹ ᱛᱟᱦᱮᱸ ᱠᱟᱱᱟ, ᱚᱱᱟ ᱦᱚᱸ ᱚᱱᱟ ᱠᱷᱚᱱ ᱠᱚ ᱥᱟᱦᱟ ᱞᱮᱫᱮᱭᱟ᱾ ᱟᱨ ᱱᱤᱛ ᱟᱵᱚ ᱵᱚ ᱧᱮᱞ ᱫᱟᱲᱮᱭᱟᱜ ᱠᱟᱱᱟ ᱡᱮ ᱥᱤᱵᱤᱟᱭ ᱟᱡᱟᱜ ᱚᱲᱟᱜ ᱨᱮ ᱛᱩᱱᱠᱷᱤ ᱞᱟᱹᱜᱤᱫ ᱛᱮᱠᱚ ᱪᱟᱞᱟᱣ ᱟᱠᱟᱱᱟ, ᱢᱮᱱᱫᱚ 34 ᱟᱱᱟᱜ ᱨᱟᱥᱴᱨᱤᱭᱚ ᱠᱷᱮᱞ ᱨᱮ ᱡᱟᱦᱟᱸ ᱜᱷᱚᱴᱟᱞᱟ ᱦᱩᱭ ᱞᱮᱱ ᱛᱟᱦᱮᱸ ᱠᱟᱱᱟ, ᱚᱱᱟ ᱵᱟᱵᱚᱛ ᱛᱮᱜᱮ ᱱᱚᱣᱟ ᱪᱷᱟᱯᱟᱢᱟᱨᱤ ᱫᱚ᱾ ᱱᱚᱣᱟ ᱵᱟᱵᱚᱛ ᱛᱮ ᱥᱟᱢᱮᱞᱟᱭ ᱥᱟᱺᱦᱤᱡ ᱵᱟᱰᱟᱭ ᱞᱟᱹᱜᱤᱫ ᱛᱮ ᱤᱧ ᱥᱟᱞᱟᱜ ᱱᱤᱛ ᱡᱷᱟᱲᱠᱷᱚᱸᱰ ᱠᱷᱚᱱ ᱡᱚᱯᱲᱟᱣ ᱢᱮᱱᱟᱜ ᱟᱠᱟᱫᱮᱭᱟ ᱴᱨᱟᱭᱤᱵᱽ ᱴᱤᱵᱷᱤ ᱨᱮᱱ, ᱢᱮᱱᱫᱚ ᱥᱤᱱᱤᱭᱟᱨ ᱡᱟᱨᱱᱟᱞᱤᱥᱴ ᱥᱩᱨᱮᱱᱫᱨᱚ ᱥᱚᱨᱮᱱ ᱜᱚᱢᱠᱮ᱾ ᱜᱚᱢᱠᱮ, ᱡᱟᱦᱟᱸ ᱞᱮᱠᱟ ᱵᱟᱰᱟᱭ ᱧᱟᱢᱚᱜ ᱠᱟᱱᱟ ᱡᱮ ᱡᱷᱟᱲᱠᱷᱚᱸᱰ ᱯᱚᱱᱚᱛ ᱨᱮᱱ ᱯᱩᱨᱵᱚ ᱠᱷᱮᱞ ᱢᱚᱱᱛᱨᱤ ᱵᱚᱱᱫᱷᱩ ᱛᱤᱨᱠᱤᱭᱟᱜ ᱚᱲᱟᱜ ᱨᱮ ᱥᱤᱵᱤᱟᱭ ᱟᱜ ᱛᱮᱦᱮᱧ ᱪᱷᱟᱯᱟᱢᱟᱨᱤ, ᱟᱨ ᱱᱚᱣᱟ ᱜᱷᱚᱴᱚᱱ ᱛᱮ ᱱᱤᱛ ᱦᱟᱹᱵᱤᱡ ᱛᱮ ᱪᱮᱫ ᱟᱯᱰᱮᱴ ᱢᱮᱱᱟᱜ ᱟᱠᱟᱫᱟ? ᱱᱚᱣᱟ ᱵᱟᱰᱟᱭ ᱠᱟᱱᱟ ᱡᱮ 16 ᱜᱚᱴᱮᱡ ᱡᱟᱭᱜᱟ ᱨᱮ ᱨᱮᱰ ᱪᱟᱞᱟᱜ ᱠᱟᱱᱟ᱾ ᱟᱨ ᱱᱚᱣᱟ ᱥᱯᱳᱨᱴᱥ ᱢᱤᱱᱤᱥᱴᱟᱨ, ᱚᱠᱚᱭ ᱫᱚ ᱮᱠᱥ ᱥᱯᱳᱨᱴᱥ ᱢᱤᱱᱤᱥᱴᱟᱨ ᱵᱚᱱᱫᱷᱩ ᱛᱤᱨᱠᱤ ᱢᱮᱱᱟᱭ, ᱩᱱᱤᱭᱟᱜ ᱚᱲᱟᱜ, ᱵᱟᱨᱭᱟ ᱚᱲᱟᱜ ᱢᱮᱱᱟᱜᱼᱟ, ᱢᱤᱫᱴᱮᱱ ᱥᱚᱨᱠᱟᱨᱤ ᱟᱵᱟᱥ ᱢᱮᱱᱟᱜᱼᱟ ᱢᱚᱨᱟᱵᱟᱫᱤ ᱨᱮ, ᱢᱤᱫᱴᱮᱱ ᱟᱭᱟᱜ ᱯᱚᱭᱛᱨᱤᱠ ᱟᱵᱟᱥ ᱭᱟ ᱯᱟᱨᱥᱚᱱᱟᱞ ᱚᱲᱟᱜ ᱢᱮᱱᱟᱜ ᱛᱟᱭᱟ, ᱚᱱᱟ ᱫᱚ ᱵᱟᱱᱦᱚᱨᱟ ᱨᱮ ᱢᱮᱱᱟᱜᱼᱟ᱾ ᱚᱱᱟ ᱥᱟᱶ ᱥᱟᱶᱛᱮ 16 ᱜᱚᱴᱮᱡ ᱡᱟᱭᱜᱟ ᱨᱮ ᱨᱮᱰ ᱪᱟᱞᱟᱜ ᱠᱟᱱᱟ, ᱭᱟᱱᱤ ᱱᱚᱣᱟ ᱥᱯᱳᱨᱴᱥ ᱜᱷᱚᱴᱟᱞᱟ ᱨᱮ, ᱭᱟᱱᱤ ᱱᱚᱣᱟ ᱚᱠᱟ ᱨᱟᱥᱴᱨᱤᱭᱚ ᱪᱟᱞᱟᱜ ᱠᱟᱱ ᱯᱷᱟᱨᱣᱟᱨᱤ 2011 ᱨᱮ ᱨᱟᱸᱪᱤ ᱨᱮ 34ᱣᱟᱸ ᱨᱟᱥᱴᱨᱤᱭᱚ ᱠᱷᱮᱞ, ᱭᱟᱱᱤ 34th national ᱜᱮᱢ ᱦᱩᱭ ᱞᱮᱱᱟ᱾ ᱚᱱᱟ ᱜᱮᱢ ᱠᱷᱚᱱ ᱡᱩᱲᱟ ᱦᱩᱣᱟ ᱜᱷᱚᱴᱟᱞᱟ ᱢᱮᱱᱟᱜᱼᱟ᱾ ᱟᱨ ᱱᱚᱣᱟ ᱜᱷᱚᱴᱟᱞᱟ ᱨᱮ ᱮᱠᱮᱱ ᱵᱚᱱᱫᱷᱩ ᱛᱤᱨᱠᱤ ᱜᱮ ᱵᱟᱹᱱᱩᱭᱟ, ᱵᱚᱞᱠᱤ ᱦᱟᱞᱟᱝᱠᱤ ᱱᱚᱣᱟ ᱟᱞᱟᱜᱽ ᱠᱟᱛᱷᱟ ᱠᱟᱱᱟ ᱠᱤ ᱵᱚᱱᱫᱷᱩ ᱛᱤᱨᱠᱤ ᱨᱮᱜᱮ FIR ᱫᱚᱨᱡᱽ ᱮᱱᱟ᱾ ᱟᱨ ᱱᱚᱣᱟ ᱠᱷᱚᱱ ᱢᱟᱲᱟᱝ ᱨᱮ ᱪᱩᱸᱠᱤ ᱛᱤᱱ ᱡᱚᱠᱷᱚᱱ ᱱᱚᱣᱟ ᱨᱮᱭᱟᱜ ᱥᱟᱯᱲᱟᱣ ᱪᱟᱞᱟᱜ ᱠᱟᱱ ᱛᱟᱦᱮᱱᱟ, ᱱᱚᱣᱟ ᱥᱯᱳᱨᱴᱥ 34th national ᱜᱮᱢ ᱨᱮᱭᱟᱜ ᱥᱟᱯᱲᱟᱣ ᱪᱟᱞᱟᱜ ᱠᱟᱱ ᱛᱟᱦᱮᱱᱟ, ᱩᱱ ᱡᱚᱠᱷᱚᱱ ᱥᱟᱯᱲᱟᱣ ᱨᱮ, ᱩᱱ ᱡᱚᱠᱷᱚᱱ ᱮᱦᱚᱵ ᱞᱮᱱᱟ ᱱᱚᱣᱟ ᱥᱯᱳᱨᱴᱥ ᱟᱭᱳᱡᱚᱱ ᱨᱮᱭᱟᱜ ᱛᱮᱭᱟᱨᱤ ᱫᱚ ᱮᱦᱚᱵ ᱞᱮᱱᱟ᱾ ᱩᱱ ᱡᱚᱠᱷᱚᱱ ᱫᱚ ᱥᱩᱫᱮᱥ ᱢᱟᱦᱟᱛᱚ ᱥᱯᱳᱨᱴᱥ ᱢᱤᱱᱤᱥᱴᱟᱨ ᱮ ᱛᱟᱦᱮᱸ ᱠᱟᱱᱟ᱾ ᱚᱸᱰᱮ ᱠᱷᱚᱱ ᱠᱟᱛᱷᱟ ᱮᱦᱚᱵ ᱮᱱᱟ᱾ ᱤᱱᱟᱹ ᱠᱟᱛᱮ ᱛᱤᱱ ᱡᱚᱠᱷᱚᱱ ᱱᱚᱣᱟ ᱟᱭᱳᱡᱚᱱ ᱦᱩᱭᱱᱟ, ᱩᱱ ᱡᱚᱠᱷᱚᱱ ᱦᱟᱹᱵᱤᱡ ᱫᱚ ᱵᱚᱱᱫᱷᱩ ᱛᱤᱨᱠᱤ ᱛᱟᱦᱮᱸ ᱠᱟᱱᱟ, ᱥᱯᱳᱨᱴᱥ ᱢᱤᱱᱤᱥᱴᱟᱨ ᱮ ᱛᱟᱦᱮᱸ ᱠᱟᱱᱟ᱾ ᱱᱚᱣᱟ ᱫᱚ ᱮᱠᱮᱱ ᱵᱚᱱᱫᱷᱩ ᱛᱤᱨᱠᱤ ᱢᱚᱛᱚ ᱨᱮᱜᱮ ᱜᱷᱚᱴᱟᱞᱟ ᱨᱮᱭᱟᱜ ᱟᱨᱳᱯ ᱫᱚ ᱵᱟᱹᱱᱩᱜᱼᱟ, ᱦᱟᱞᱟᱝᱠᱤ ᱵᱚᱱᱫᱷᱩ ᱛᱤᱨᱠᱤ ᱦᱚᱸ ᱥᱯᱳᱨᱴᱥ ᱢᱤᱱᱤᱥᱴᱟᱨ ᱞᱮᱠᱟᱛᱮ ᱱᱩᱭ ᱨᱮ ᱟᱨᱳᱯ ᱢᱮᱱᱟᱜᱼᱟ᱾ ᱱᱚᱣᱟ ᱠᱷᱚᱱ ᱢᱟᱲᱟᱝ ᱚᱞᱤᱢᱯᱤᱠ ᱮᱥᱳᱥᱤᱭᱮᱥᱚᱱ ᱨᱮᱱ ᱡᱷᱟᱲᱠᱷᱚᱸᱰ ᱥᱴᱮᱴ ᱨᱮᱱ ᱚᱠᱚᱭ ᱟᱵᱚ ᱡᱟᱦᱟᱸ ᱞᱮᱠᱟ ᱵᱚᱱ ᱵᱟᱰᱟᱭ ᱠᱮᱜᱼᱟ ᱡᱮ ᱡᱷᱟᱲᱠᱷᱚᱸᱰ ᱯᱚᱱᱚᱛ ᱨᱮᱱ ᱯᱩᱨᱵᱚ ᱠᱷᱮᱞ ᱢᱚᱱᱛᱨᱤ ᱵᱚᱱᱫᱷᱩ ᱛᱤᱨᱠᱤᱭᱟᱜ ᱚᱲᱟᱜ ᱨᱮ ᱛᱮᱦᱮᱧ CBI ᱟᱜ ᱪᱷᱟᱯᱟᱢᱟᱨᱤ ᱦᱩᱭ ᱟᱠᱟᱱᱟ᱾ ᱡᱟᱦᱟᱸ ᱞᱮᱠᱟ ᱜᱚᱢᱠᱮᱭ ᱢᱮᱱ ᱠᱮᱫᱟ ᱡᱮ ᱱᱚᱣᱟ ᱠᱷᱮᱞ ᱜᱷᱚᱴᱚᱱ ᱨᱮ ᱡᱮ ᱢᱮᱱᱫᱚ ᱡᱟᱦᱟᱸ 34 ᱟᱱᱟᱜ ᱨᱟᱥᱴᱨᱤᱭᱚ ᱠᱷᱮᱞ ᱜᱷᱚᱴᱟᱞᱟ ᱨᱮᱱᱟᱜ ᱢᱟᱢᱞᱟ ᱜᱷᱚᱴᱚᱱ ᱥᱟᱢᱟᱝ ᱨᱮ ᱦᱮᱡ ᱟᱠᱟᱱᱟ᱾ ᱱᱚᱣᱟ ᱵᱟᱵᱚᱛ ᱛᱮ ᱮᱠᱮᱱ ᱵᱚᱱᱫᱷᱩ ᱛᱤᱨᱠᱤᱭᱟᱜ ᱧᱩᱛᱩᱢ ᱜᱮ ᱡᱚᱯᱲᱟᱣ ᱵᱟᱹᱱᱩᱜ ᱟᱠᱟᱫᱟ᱾ ᱱᱚᱣᱟ ᱜᱷᱚᱴᱚᱱ ᱨᱮ ᱟᱨᱦᱚᱸ ᱟᱭᱢᱟ ᱦᱚᱲᱟᱜ ᱧᱩᱛᱩᱢ ᱡᱚᱯᱲᱟᱣ ᱨᱮ ᱢᱮᱱᱟᱜ ᱟᱠᱟᱫᱟ᱾ ᱢᱮᱱᱠᱷᱟᱱ ᱛᱮᱦᱮᱧ ᱡᱟᱦᱟᱸ ᱚᱠᱛᱚ ᱱᱚᱣᱟ ᱜᱷᱚᱴᱟᱞᱟ ᱨᱮᱱᱟᱜ ᱠᱟᱛᱷᱟ ᱥᱟᱢᱟᱝ ᱨᱮ ᱦᱮᱡ ᱟᱠᱟᱱᱟ, ᱩᱱ ᱚᱠᱛᱚ ᱫᱚ ᱵᱚᱱᱫᱷᱩ ᱛᱤᱨᱠᱤ ᱜᱮ ᱚᱸᱰᱮ ᱠᱷᱮᱞ ᱢᱚᱱᱛᱨᱤ ᱞᱮᱠᱟᱛᱮᱭ ᱛᱟᱦᱮᱸ ᱠᱟᱱᱟ᱾ ᱚᱱᱟ ᱠᱷᱟᱹᱛᱤᱨ ᱯᱩᱭᱞᱩ ᱨᱮᱜᱮ CBI ᱟᱡᱟᱜ ᱚᱲᱟᱜ ᱨᱮ ᱢᱮᱱᱫᱚ ᱪᱷᱟᱯᱟᱢᱟᱨᱤ ᱨᱮᱠᱚ ᱪᱟᱞᱟᱣ ᱟᱠᱟᱱᱟ᱾ ᱟᱨ ᱵᱟᱰᱟᱭᱚᱜ ᱠᱟᱱᱟ, ᱱᱚᱣᱟ ᱡᱟᱦᱟᱸ ᱜᱷᱚᱴᱟᱞᱟ ᱨᱮᱱᱟᱜ ᱠᱟᱛᱷᱟ ᱥᱟᱢᱟᱝ ᱨᱮ ᱥᱚᱫᱚᱨ ᱥᱟᱢᱟᱝ ᱟᱠᱟᱱᱟ, ᱱᱚᱣᱟ ᱨᱮ 28 ᱠᱳᱴᱤ 34 ᱞᱟᱠᱷ ᱴᱟᱠᱟ ᱨᱮᱱᱟᱜ ᱜᱷᱚᱴᱟᱞᱟ ᱨᱮᱱᱟᱜ ᱠᱟᱛᱷᱟ ᱥᱚᱫᱚᱨ ᱥᱟᱢᱟᱝ ᱟᱠᱟᱱᱟ᱾ ᱟᱨ ᱟᱵᱚ ᱵᱚᱱ ᱵᱟᱰᱟᱭᱟ, ᱱᱚᱣᱟ ᱢᱟᱲᱟᱝ ᱵᱚᱱᱫᱷᱩ ᱛᱤᱨᱠᱤ ᱪᱮᱛᱟᱱ ᱨᱮ ᱟᱨᱦᱚᱸ ᱢᱤᱫᱴᱟᱝ ᱠᱮᱥ ᱨᱮ ᱠᱟᱨᱣᱟᱭ ᱦᱩᱭ ᱞᱮᱱ ᱛᱟᱦᱮᱸ ᱠᱟᱱᱟ, ᱡᱟᱦᱟᱸ ᱫᱚ ᱟᱡᱟᱜ ᱡᱟᱦᱟᱸ ᱟᱭ ᱤᱱᱠᱟᱢ ᱢᱮᱱᱟᱜ ᱟᱠᱟᱫᱟ, ᱚᱱᱟ ᱠᱷᱚᱱ ᱵᱟᱹᱲᱛᱤ ᱠᱟᱹᱣᱰᱤ ᱟᱡ ᱴᱷᱮᱱ ᱛᱟᱦᱮᱸ ᱨᱮᱱᱟᱜ ᱟᱨᱳᱯ ᱛᱟᱦᱮᱸ ᱠᱟᱱᱟ᱾ ᱟᱨ ᱚᱱᱟᱨᱮ ᱥᱟᱡᱟ ᱞᱮᱠᱟᱛᱮ ᱩᱱᱤ ᱵᱤᱫᱷᱟᱱ ᱥᱚᱵᱷᱟ ᱨᱮ ᱡᱟᱦᱟᱸ ᱥᱚᱫᱚᱥᱥᱚ ᱛᱟᱦᱮᱸ ᱞᱮᱱᱟᱭ, ᱚᱱᱟ ᱦᱩᱫᱟᱹ ᱠᱷᱚᱱ ᱠᱚ ᱥᱟᱦᱟ ᱞᱮᱫᱮᱭᱟ᱾ ᱟᱨ ᱛᱮᱦᱮᱧ ᱟᱨᱚ ᱵᱚᱱ ᱧᱮᱞ ᱫᱟᱲᱮᱭᱟᱜ ᱠᱟᱱᱟ, 2021 ᱥᱟᱹᱦᱤᱛ ᱨᱮ ᱡᱟᱦᱟᱸ 34 ᱟᱱᱟᱜ ᱨᱟᱥᱴᱨᱤᱭᱚ ᱠᱷᱮᱞ ᱨᱮᱱᱟᱜ ᱡᱟᱦᱟᱸ ᱜᱷᱚᱴᱟᱞᱟ ᱦᱩᱭ ᱞᱮᱱ ᱛᱟᱦᱮᱸ ᱠᱟᱱᱟ, ᱚᱱᱟ ᱵᱟᱵᱚᱛ ᱛᱮ ᱵᱚᱱᱫᱷᱩ ᱛᱤᱨᱠᱤᱭᱟᱜ ᱚᱲᱟᱜ ᱨᱮ ᱛᱮᱦᱮᱧ ᱟᱨᱦᱚᱸ ᱫᱩᱥᱨᱟᱹ ᱫᱷᱟᱣ ᱞᱟᱹᱜᱤᱫ ᱛᱮ ᱥᱤᱵᱤᱟᱭ ᱪᱷᱟᱯᱟᱢᱟᱨᱤ ᱞᱟᱹᱜᱤᱫ ᱛᱮᱠᱚ ᱥᱮᱴᱮᱨ ᱟᱠᱟᱱᱟ᱾ ᱟᱨ ᱱᱚᱣᱟ ᱜᱷᱚᱴᱚᱱ ᱨᱮ ᱟᱹᱰᱤ ᱟᱭᱢᱟ ᱟᱹᱢᱟᱹᱞᱤᱭᱟᱹ ᱠᱚᱣᱟᱜ ᱧᱩᱛᱩᱢ ᱦᱚᱸ ᱡᱚᱯᱲᱟᱣ ᱨᱮ ᱢᱮᱱᱟᱜ ᱟᱠᱟᱫᱟ᱾ ᱡᱟᱦᱟᱸ ᱞᱮᱠᱟ ᱟᱭ ᱩᱢᱟᱹᱱᱚᱜ ᱠᱟᱱᱟ, ᱥᱤᱵᱤᱟᱭ ᱟᱜ ᱡᱟᱦᱟᱸ ᱞᱮᱠᱟ ᱛᱩᱱᱠᱷᱤ ᱛᱚᱞᱟᱥ ᱠᱟᱹᱢᱤ ᱦᱚᱨᱟ ᱛᱚᱸᱜᱮ ᱨᱮ ᱢᱮᱱᱟᱜ ᱟᱠᱟᱫᱟ, ᱯᱟᱞᱮ ᱠᱷᱟᱱ ᱦᱟᱯᱮᱱ ᱫᱤᱱ ᱨᱮ ᱟᱨᱦᱚᱸ ᱢᱟᱨᱟᱝ ᱢᱟᱨᱟᱝ ᱱᱮᱛᱟ ᱢᱚᱱᱛᱨᱤ ᱠᱚᱣᱟᱜ ᱧᱩᱛᱩᱢ ᱦᱮᱡ ᱫᱟᱲᱮᱭᱟᱜᱼᱟ᱾ ᱵᱚᱱᱫᱷᱩ ᱛᱤᱨᱠᱤ ᱪᱮᱛᱟᱱ ᱨᱮ ᱡᱟᱦᱟᱸ ᱟᱨᱳᱯ ᱢᱮᱱᱟᱜ ᱟᱠᱟᱫᱟ, ᱩᱱᱤ ᱫᱚ ᱯᱩᱨᱵᱚ ᱨᱮᱞ ᱢᱚᱱᱛᱨᱤ ᱛᱟᱦᱮᱸ ᱠᱟᱱᱟᱭ ᱟᱨ ᱩᱱᱤ ᱪᱮᱛᱟᱱ ᱨᱮ ᱡᱟᱦᱟᱸ ᱟᱨᱳᱯ ᱢᱮᱱᱟᱜ ᱟᱠᱟᱫᱟ, ᱢᱮᱱᱫᱚ ᱫᱷᱟᱱᱵᱟᱫᱽ ᱨᱮ ᱵᱟᱨᱭᱟ ᱥᱠᱣᱟᱥ ᱠᱳᱨᱴ ᱱᱤᱨᱢᱟᱱ ᱨᱮᱱᱟᱜ ᱠᱟᱛᱷᱟ ᱛᱟᱦᱮᱸ ᱠᱟᱱᱟ᱾ ᱟᱨ ᱱᱚᱣᱟ ᱥᱠᱣᱟᱥ ᱠᱳᱨᱴ ᱱᱤᱨᱢᱟᱱ ᱞᱟᱹᱜᱤᱫ ᱛᱮ ᱡᱟᱦᱟᱸᱭ ᱪᱮᱛᱟᱱ ᱨᱮ ᱫᱟᱭᱵᱷᱟᱨ ᱛᱟᱦᱮᱸ ᱠᱟᱱᱟ, ᱢᱩᱢᱵᱟᱭ ᱨᱮᱱ ᱢᱤᱫᱴᱟᱝ ᱠᱳᱢᱯᱟᱱᱤ, ᱡᱟᱦᱟᱸᱭ ᱫᱚ ᱡᱟᱭᱨᱮᱠᱥ ᱮᱱᱴᱟᱨᱯᱨᱟᱭᱤᱡᱽ, ᱩᱱᱤ ᱪᱮᱛᱟᱱ ᱨᱮ ᱱᱚᱣᱟ ᱨᱮᱱᱟᱜ ᱫᱟᱭᱵᱷᱟᱨ ᱛᱟᱦᱮᱸ ᱠᱟᱱᱟ᱾ ᱢᱮᱱᱠᱷᱟᱱ ᱩᱱ ᱚᱠᱛᱚ ᱜᱮ ᱱᱚᱣᱟ ᱨᱮᱱᱟᱜ ᱜᱷᱚᱴᱟᱞᱟ ᱨᱮᱱᱟᱜ ᱠᱟᱛᱷᱟ ᱥᱟᱢᱟᱝ ᱨᱮ ᱥᱚᱫᱚᱨ ᱟᱠᱟᱱᱟ᱾ ᱵᱟᱰᱟᱭ ᱧᱟᱢᱚᱜ ᱠᱟᱱᱟ ᱡᱮ ᱵᱤᱱᱟᱹ ᱴᱮᱱᱰᱟᱨ ᱛᱮ ᱡᱟᱦᱟᱸ 34 ᱟᱱᱟᱜ ᱨᱟᱥᱴᱨᱤᱭᱚ ᱠᱷᱮᱞ ᱦᱩᱭ ᱞᱮᱱ ᱛᱟᱦᱮᱸ ᱠᱟᱱᱟ, ᱚᱱᱟᱨᱮ ᱵᱤᱱᱟᱹ ᱴᱮᱱᱰᱟᱨ ᱞᱮᱠᱟᱛᱮ ᱠᱷᱮᱞ ᱨᱮᱱᱟᱜ ᱥᱟᱢᱚᱜᱨᱤ ᱠᱤᱨᱤᱧ ᱨᱮᱱᱟᱜ ᱠᱟᱛᱷᱟ ᱢᱮᱱᱟᱜ ᱟᱠᱟᱫᱟ᱾ ᱟᱨ ᱵᱟᱰᱟᱭ ᱧᱟᱢᱚᱜ ᱠᱟᱱᱟ, ᱩᱱ ᱚᱠᱛᱚ ᱡᱟᱦᱟᱸ ᱜᱷᱚᱴᱟᱞᱟ ᱦᱩᱭ ᱞᱮᱱ ᱛᱟᱦᱮᱸ ᱠᱟᱱᱟ, ᱩᱱ ᱚᱠᱛᱚ ᱢᱟᱱᱮ 28 ᱠᱳᱴᱤ 34 ᱞᱟᱠᱷ ᱴᱟᱠᱟ ᱨᱮᱱᱟᱜ ᱜᱷᱚᱴᱟᱞᱟ ᱨᱮᱱᱟᱜ ᱠᱟᱛᱷᱟ ᱥᱟᱢᱟᱝ ᱨᱮ ᱦᱮᱡ ᱟᱠᱟᱱᱟ᱾ 2011 ᱨᱮ ᱡᱷᱟᱲᱠᱷᱚᱸᱰ ᱨᱮᱱ ᱨᱟᱡᱽᱫᱷᱟᱱᱤ ᱨᱟᱸᱪᱤ ᱨᱮ ᱱᱚᱣᱟ ᱠᱷᱮᱞ ᱫᱚ ᱦᱩᱭ ᱞᱮᱱ ᱛᱟᱦᱮᱸ ᱠᱟᱱᱟ ᱟᱨ ᱩᱱ ᱚᱠᱛᱚ ᱜᱮ ᱱᱚᱣᱟ ᱜᱷᱚᱴᱟᱞᱟ ᱨᱮᱱᱟᱜ ᱠᱟᱛᱷᱟ ᱫᱚ ᱥᱟᱢᱟᱝ ᱨᱮ ᱦᱮᱡ ᱟᱠᱟᱱᱟ ᱟᱨ ᱩᱱ ᱚᱠᱛᱚ ᱨᱮᱱ ᱠᱷᱮᱞ ᱢᱚᱱᱛᱨᱤ ᱞᱮᱠᱟᱛᱮᱭ ᱛᱟᱦᱮᱸ ᱠᱟᱱᱟ ᱵᱚᱱᱫᱷᱩ ᱛᱤᱨᱠᱤ᱾ ᱢᱮᱱᱠᱷᱟᱱ ᱟᱵᱚ ᱵᱚᱱ ᱧᱮᱞᱟ, ᱱᱚᱣᱟ ᱜᱷᱚᱴᱚᱱ ᱨᱮ ᱥᱤᱵᱤᱟᱭ ᱛᱚᱫᱚᱱᱛᱚ ᱛᱟᱭᱚᱢ ᱪᱮᱫ ᱠᱚ ᱥᱟᱢᱟᱝ ᱨᱮ ᱦᱤᱡᱩᱜ ᱠᱟᱱᱟ ᱟᱨ ᱚᱠᱚᱭ ᱚᱠᱚᱭᱟᱜ ᱧᱩᱛᱩᱢ ᱠᱚᱦᱚᱸ ᱡᱚᱯᱲᱟᱣ ᱨᱮ ᱢᱮᱱᱟᱜ ᱟᱠᱟᱫᱟ᱾ ᱧᱮᱞᱟᱵᱚ ᱞᱟᱦᱟ ᱥᱮᱱᱟᱜ ᱠᱷᱚᱵᱚᱨ ᱠᱚ, ᱢᱮᱱᱠᱷᱟᱱ ᱱᱤᱛᱚᱜ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱦᱟᱛᱟᱣ ᱨᱮᱱᱟᱜ᱾ ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱡᱟᱦᱟᱸ ᱞᱮᱠᱟ ᱵᱚᱱ ᱢᱮᱱᱮᱫ ᱛᱟᱦᱮᱸᱜᱼᱟ, ᱵᱚᱱᱫᱷᱩ ᱛᱤᱨᱠᱤᱭᱟᱜ ᱚᱲᱟᱜ ᱨᱮ ᱡᱟᱦᱟᱸ ᱞᱮᱠᱟ ᱪᱷᱟᱯᱟᱢᱟᱨᱤ ᱠᱚ ᱪᱟᱞᱟᱣ ᱮᱫᱟ ᱥᱤᱵᱤᱟᱭ, ᱚᱱᱟ ᱥᱟᱶᱛᱮ ᱵᱟᱰᱟᱭᱚᱜ ᱠᱟᱱᱟ ᱡᱮ 18 ᱜᱚᱴᱟᱝ ᱴᱷᱟᱶ ᱨᱮᱦᱚᱸ ᱱᱚᱣᱟ ᱪᱷᱟᱯᱟᱢᱟᱨᱤ ᱫᱚ ᱪᱟᱞᱟᱜ ᱠᱟᱱᱟ᱾ ᱪᱮᱫᱟᱜ ᱥᱮ 2011 ᱥᱟᱹᱦᱤᱛ ᱨᱮ ᱡᱷᱟᱲᱠᱷᱚᱸᱰ ᱨᱮᱱᱟᱜ ᱨᱟᱸᱪᱤ ᱨᱮ ᱡᱟᱦᱟᱸ 34 ᱟᱱᱟᱜ ᱨᱟᱥᱴᱨᱤᱭᱚ ᱠᱷᱮᱞ ᱠᱚ ᱥᱟᱯᱲᱟᱣ ᱞᱮᱫ ᱛᱟᱦᱮᱸ ᱠᱟᱱᱟ, ᱩᱱ ᱚᱠᱛᱚ 28 ᱠᱳᱴᱤ 34 ᱞᱟᱠᱷ ᱴᱟᱠᱟ ᱨᱮᱱᱟᱜ ᱜᱷᱚᱴᱟᱞᱟ ᱨᱮᱱᱟᱜ ᱜᱷᱚᱴᱚᱱ ᱥᱟᱢᱟᱝ ᱨᱮ ᱦᱮᱡ ᱞᱮᱱ ᱛᱟᱦᱮᱸ ᱠᱟᱱᱟ᱾ ᱟᱨ ᱩᱱ ᱚᱠᱛᱚ ᱵᱟᱰᱟᱭ ᱧᱟᱢᱚᱜ ᱠᱟᱱᱟ ᱡᱮ ᱵᱤᱱᱟᱹ ᱴᱮᱱᱰᱟᱨ ᱛᱮ ᱠᱷᱮᱞ ᱨᱮᱱᱟᱜ ᱥᱟᱢᱚᱜᱨᱤ ᱠᱤᱨᱤᱧ ᱦᱩᱭ ᱞᱮᱱ ᱛᱟᱦᱮᱸ ᱠᱟᱱᱟ᱾ ᱟᱨ ᱩᱱ ᱚᱠᱛᱚ ᱡᱷᱟᱲᱠᱷᱚᱸᱰ ᱯᱚᱱᱚᱛ ᱨᱮᱱ ᱢᱟᱨᱮ ᱠᱷᱮᱞ ᱢᱚᱱᱛᱨᱤ ᱞᱮᱠᱟᱛᱮᱭ ᱛᱟᱦᱮᱸ ᱠᱟᱱᱟ ᱵᱚᱱᱫᱷᱩ ᱛᱤᱨᱠᱤ᱾ ᱟᱨ ᱱᱚᱣᱟ ᱜᱷᱚᱴᱚᱱ ᱨᱮ ᱟᱨᱦᱚᱸ ᱟᱹᱰᱤ ᱟᱭᱢᱟ ᱟᱹᱢᱟᱹᱞᱤᱭᱟᱹ ᱠᱚ ᱡᱚᱯᱲᱟᱣ ᱨᱮ ᱢᱮᱱᱟᱜ ᱟᱠᱟᱫ ᱠᱚᱣᱟ ᱥᱮ ᱵᱟᱝ, ᱚᱱᱟ ᱦᱚᱸ ᱛᱩᱱᱠᱷᱤ ᱠᱟᱛᱮ ᱠᱚ ᱧᱮᱞᱮᱫ ᱠᱟᱱᱟ ᱥᱤᱵᱤᱟᱭ᱾ ᱟᱨ ᱱᱚᱣᱟ ᱢᱟᱲᱟᱝ ᱟᱵᱚ ᱵᱚ ᱧᱮᱞ ᱟᱠᱟᱫᱟ ᱡᱮ ᱵᱚᱱᱫᱷᱩ ᱛᱤᱨᱠᱤ ᱪᱮᱛᱟᱱ ᱨᱮᱦᱚᱸ ᱟᱨᱳᱯ ᱞᱟᱜᱟᱣ ᱞᱮᱱ ᱛᱟᱦᱮᱸ ᱠᱟᱱᱟ ᱡᱮ ᱱᱚᱣᱟ ᱯᱩᱭᱞᱩ ᱫᱚ ᱵᱟᱝ, ᱟᱡᱟᱜ ᱡᱟᱦᱟᱸ ᱥᱚᱢᱯᱚᱛᱛᱤ ᱥᱮ ᱟᱭ ᱩᱢᱟᱹᱱ ᱢᱮᱱᱟᱜ ᱟᱠᱟᱫᱟ, ᱚᱱᱟ ᱠᱷᱚᱱ ᱵᱟᱹᱲᱛᱤ ᱥᱚᱢᱯᱚᱛᱛᱤ ᱟᱡ ᱴᱷᱮᱱ ᱢᱮᱱᱟᱜ ᱟᱠᱟᱫᱟ᱾ ᱚᱱᱟ ᱠᱷᱟᱹᱛᱤᱨ ᱛᱮ ᱟᱡᱟᱜ ᱵᱤᱫᱷᱟᱭᱚᱠ ᱨᱮᱱᱟᱜ ᱡᱟᱦᱟᱸ ᱦᱩᱫᱟᱹ ᱛᱟᱦᱮᱸ ᱠᱟᱱᱟ, ᱤᱱᱟᱹ ᱥᱟᱶᱛᱮ ᱟᱡᱟᱜ ᱡᱟᱦᱟᱸ ᱦᱩᱫᱟᱹ ᱛᱟᱦᱮᱸ ᱠᱟᱱᱟ, ᱚᱱᱟ ᱠᱚ ᱚᱸᱰᱮ ᱠᱷᱚᱱ ᱠᱚ ᱥᱟᱦᱟ ᱞᱮᱫᱮᱭᱟ᱾ ᱢᱮᱱᱠᱷᱟᱱ ᱛᱮᱦᱮᱧ ᱟᱨᱦᱚᱸ ᱵᱟᱲᱟᱭ ᱧᱟᱢᱚᱜ ᱠᱟᱱᱟ ᱡᱮ ᱵᱚᱱᱫᱷᱩ ᱛᱤᱨᱠᱤᱭᱟᱜ ᱚᱲᱟᱜ ᱥᱟᱶᱛᱮ 18 ᱜᱚᱴᱟᱝ ᱴᱷᱟᱶ ᱨᱮ ᱛᱮᱦᱮᱧ ᱥᱤᱵᱤᱟᱭ ᱟᱠᱚᱣᱟᱜ ᱛᱩᱱᱠᱷᱤ ᱛᱚᱞᱟᱥ ᱠᱟᱹᱢᱤ ᱦᱚᱨᱟ ᱛᱚᱸᱜᱮ ᱠᱚ ᱫᱚᱦᱚ ᱟᱠᱟᱫᱟ᱾ ᱱᱚᱣᱟ ᱵᱟᱵᱚᱛ ᱛᱮ ᱟᱨᱦᱚᱸ ᱢᱤᱫ ᱫᱷᱟᱣ ᱟᱵᱚ ᱴᱨᱟᱭᱤᱵᱽ ᱴᱤᱵᱷᱤ ᱨᱮᱱ ᱥᱤᱱᱤᱭᱟᱨ ᱡᱟᱨᱱᱟᱞᱤᱥᱴ ᱥᱩᱨᱮᱱᱫᱨᱚ ᱥᱚᱨᱮᱱ ᱜᱚᱢᱠᱮ ᱴᱷᱮᱱ ᱠᱷᱚᱱ ᱵᱟᱰᱟᱭ ᱨᱮᱱᱟᱜ ᱵᱚᱱ ᱠᱩᱨᱩᱢᱩᱴᱩᱭᱟ᱾ ᱜᱚᱢᱠᱮ, ᱡᱟᱦᱟᱸ ᱞᱮᱠᱟᱧ ᱢᱮᱱᱮᱫ ᱛᱟᱦᱮᱸ ᱠᱟᱱᱟ ᱡᱮ ᱡᱟᱦᱟᱸ ᱜᱷᱚᱴᱚᱱ ᱴᱷᱟᱶ ᱠᱚᱨᱮ ᱛᱩᱱᱠᱷᱤ ᱛᱚᱞᱟᱥ ᱠᱟᱹᱢᱤ ᱦᱚᱨᱟ ᱥᱤᱵᱤᱟᱭ ᱠᱚ ᱮᱛᱚᱦᱚᱵ ᱟᱠᱟᱫᱟ, ᱱᱤᱛ ᱦᱟᱹᱵᱤᱡ ᱛᱮ ᱪᱮᱫ ᱵᱟᱰᱟᱭ ᱧᱟᱢᱚᱜ ᱠᱟᱱᱟ? ᱱᱚᱣᱟ ᱞᱟᱹᱭ ᱫᱚ ᱢᱩᱥᱠᱤᱞ ᱜᱮᱭᱟ ᱡᱮ ᱪᱮᱫ ᱧᱟᱢ ᱠᱟᱱᱟ, ᱪᱮᱫ ᱧᱟᱢᱚᱜ ᱠᱟᱱᱟ᱾ ᱱᱚᱣᱟ ᱤᱭᱟᱹᱛᱮ ᱡᱮ 20 ᱫᱤᱱ ᱞᱟᱦᱟ ᱢᱟᱲᱟᱝ ᱠᱷᱚᱱ ᱚᱠᱟ ᱤᱰᱤ ᱨᱮᱭᱟᱜ ᱨᱮᱰ ᱪᱟᱞᱟᱜ ᱠᱟᱱᱟ, ᱤᱰᱤ ᱨᱮᱭᱟᱜ ᱚᱠᱟ ᱠᱟᱨᱣᱟᱭ ᱪᱟᱞᱟᱜ ᱠᱟᱱᱟ, ᱚᱸᱰᱮ ᱚᱱᱟ ᱨᱮᱭᱟᱜ ᱦᱚᱸ ᱡᱟᱦᱟᱱ ᱚᱯᱷᱤᱥᱤᱭᱟᱞ ᱵᱨᱤᱯᱷᱤᱝ ᱱᱤᱛ ᱦᱟᱹᱵᱤᱡ ᱵᱟᱝ ᱦᱩᱭ ᱠᱟᱱᱟ᱾ ᱡᱮ 20 ᱫᱤᱱ ᱵᱷᱤᱛᱨᱤ ᱛᱮ, 20 ᱫᱤᱱ ᱠᱷᱚᱱ ᱤᱰᱤ ᱭᱟᱜ ᱠᱟᱨᱣᱟᱭ ᱪᱟᱞᱟᱜ ᱠᱟᱱᱟ, ᱯᱩᱡᱟ ᱥᱤᱝᱜᱟᱞᱟᱜ ᱚᱲᱟᱜ ᱠᱷᱚᱱ ᱩᱱᱤ ᱨᱮᱱ ᱥᱤᱮ, ᱪᱟᱨᱴᱟᱨᱰ ᱮᱠᱟᱣᱩᱱᱴᱮᱱᱴ ᱥᱩᱢᱚᱱ ᱠᱩᱢᱟᱨᱟᱜ ᱚᱲᱟᱜ ᱦᱟᱹᱵᱤᱡ ᱛᱮ 18 ᱠᱨᱳᱲ ᱠᱷᱚᱱ ᱡᱟᱹᱥᱛᱤ ᱴᱟᱠᱟ ᱧᱟᱢ ᱮᱱᱟ᱾ ᱤᱱᱟᱹ ᱠᱟᱛᱮ ᱦᱚᱞᱟ ᱦᱚᱸ ᱨᱮᱰ ᱢᱟᱲᱟᱣ ᱮᱱᱟ᱾ ᱛᱚ ᱤᱰᱤ ᱟᱨ ᱥᱤᱵᱤᱟᱭ ᱟᱜ ᱨᱮᱰ ᱨᱮᱭᱟᱜ ᱤᱱᱯᱷᱚᱨᱢᱮᱥᱚᱱ ᱫᱚ ᱟᱹᱰᱤ ᱩᱥᱟᱹᱨᱟ ᱫᱚ ᱵᱟᱠᱚ ᱵᱨᱤᱯᱷᱟ᱾ ᱩᱱᱠᱩ ᱫᱚ ᱛᱤᱱ ᱦᱟᱹᱵᱤᱡ ᱡᱟᱦᱟᱱᱟᱜ ᱢᱩᱪᱟᱹᱫ ᱦᱟᱹᱵᱤᱡ ᱡᱟᱦᱟᱱᱟᱜ ᱵᱟᱠᱚ ᱪᱟᱞᱟᱜᱼᱟ ᱥᱮ ᱡᱟᱦᱟᱱᱟᱜ ᱠᱚ ᱪᱟᱨᱡᱽᱥᱤᱴᱟ, ᱚᱱᱟ ᱪᱟᱨᱡᱽᱥᱤᱴ ᱛᱮᱜᱮ ᱵᱟᱰᱟᱭ ᱧᱟᱢ ᱠᱟᱱᱟ ᱪᱮᱫ ᱵᱟᱝ ᱧᱟᱢ ᱠᱟᱱᱟ᱾ ᱵᱟᱥ ᱢᱚᱴᱟᱢᱩᱴᱤ ᱤᱱᱯᱷᱚᱨᱢᱮᱥᱚᱱ ᱚᱠᱟ ᱞᱤᱠᱚᱜ ᱠᱟᱱᱟ, ᱚᱱᱟ ᱛᱮᱜᱮ ᱵᱟᱰᱟᱭᱚᱜ ᱠᱟᱱᱟ ᱡᱮ ᱪᱮᱫ ᱧᱟᱢ ᱠᱟᱱᱟ, ᱵᱟᱝ ᱧᱟᱢ ᱠᱟᱱᱟ, ᱚᱱᱟ ᱞᱮᱠᱟ᱾ ᱛᱚ ᱛᱤᱦᱤᱧ ᱥᱮᱛᱟᱜ ᱠᱷᱚᱱ ᱵᱚᱱᱫᱷᱩ ᱛᱤᱨᱠᱤ ᱨᱮᱭᱟᱜ ᱠᱟᱨᱣᱟᱭ ᱮᱦᱚᱵ ᱠᱟᱱᱟ, ᱭᱟ ᱱᱚᱣᱟ ᱥᱯᱳᱨᱴᱥ ᱠᱮᱢᱯ ᱨᱮᱭᱟᱜ ᱨᱮ ᱨᱮᱰ ᱮᱦᱚᱵ ᱠᱟᱱᱟ᱾ ᱫᱤᱞᱞᱤ ᱨᱮᱦᱚᱸ ᱨᱮᱰ ᱪᱟᱞᱟᱜ ᱠᱟᱱᱟ, ᱵᱤᱦᱟᱨ ᱨᱮ ᱯᱟᱴᱱᱟ ᱨᱮᱦᱚᱸ ᱨᱮᱰ ᱪᱟᱞᱟᱜ ᱠᱟᱱᱟ, ᱟᱨ ᱱᱚᱰᱮ ᱨᱟᱸᱪᱤ ᱨᱮᱦᱚᱸ᱾ ᱛᱚ ᱟᱞᱟᱜᱽ ᱟᱞᱟᱜᱽ ᱡᱟᱭᱜᱟ ᱢᱤᱞᱟᱹᱣ ᱠᱟᱛᱮ ᱢᱮᱱ ᱫᱟᱲᱮᱭᱟᱜᱼᱟ 18 ᱡᱟᱭᱜᱟ ᱨᱮ ᱚᱠᱟ ᱨᱮᱰ ᱪᱟᱞᱟᱜ ᱠᱟᱱᱟ, ᱚᱱᱟ ᱨᱮᱭᱟᱜ ᱪᱮᱫ ᱧᱟᱢᱚᱜᱼᱟ, ᱪᱮᱫ ᱧᱟᱢ ᱠᱟᱱᱟ, ᱱᱚᱣᱟ ᱞᱟᱹᱭ ᱫᱚ ᱛᱷᱚᱲᱟ ᱢᱩᱥᱠᱤᱞ ᱜᱮᱭᱟ ᱱᱤᱛ ᱩᱱᱟᱹᱜ ᱩᱥᱟᱹᱨᱟ ᱫᱚ᱾ ᱢᱮᱱᱠᱷᱟᱱ ᱱᱚᱣᱟ ᱨᱮᱭᱟᱜ ᱦᱤᱥᱴᱨᱤ ᱟᱨ ᱱᱚᱣᱟ ᱨᱮᱭᱟᱜ ᱵᱮᱠᱜᱨᱟᱣᱩᱱᱰ ᱟᱜᱟᱨᱮᱢ ᱧᱮᱞ ᱠᱷᱟᱱ, ᱛᱚ ᱱᱚᱣᱟ ᱥᱠᱮᱢ ᱨᱮ ᱟᱹᱰᱤ ᱩᱛᱟᱹᱨ ᱦᱚᱲᱟᱜ ᱧᱩᱛᱩᱢ ᱢᱮᱱᱟᱜᱼᱟ᱾ ᱡᱮᱞᱮᱠᱟ ᱟᱨ ᱠᱮ ᱟᱱᱚᱱᱫ, ᱡᱚᱛᱚ ᱠᱷᱚᱱ ᱢᱟᱲᱟᱝ ᱟᱨᱳᱯ ᱫᱚ ᱩᱱᱤ ᱨᱮᱜᱮ ᱛᱟᱦᱮᱸ ᱠᱟᱱᱟ, ᱟᱨ ᱠᱮ ᱟᱱᱚᱱᱫ ᱜᱮ, ᱪᱩᱸᱠᱤ ᱩᱱᱤ ᱫᱚ ᱡᱷᱟᱲᱠᱷᱚᱸᱰ ᱚᱞᱤᱢᱯᱤᱠ ᱮᱥᱳᱥᱤᱭᱮᱥᱚᱱ ᱨᱮᱱ ᱪᱮᱭᱟᱨᱢᱮᱱ ᱮ ᱛᱟᱦᱮᱸ ᱠᱟᱱᱟ᱾ ᱤᱱᱟᱹ ᱠᱟᱛᱮ ᱡᱮᱱᱟᱨᱮᱞ ᱥᱮᱠᱨᱮᱴᱟᱨᱤ ᱛᱟᱦᱮᱸ ᱠᱟᱱᱟ ᱮᱥ ᱮᱢ ᱦᱟᱥᱢᱤ, ᱩᱱᱤ ᱨᱮ ᱟᱨᱳᱯ ᱛᱟᱦᱮᱸ ᱠᱟᱱᱟ᱾ ᱤᱱᱟᱹ ᱠᱟᱛᱮ ᱴᱨᱮᱡᱟᱨᱟᱨ ᱨᱮ ᱛᱟᱦᱮᱸ ᱠᱟᱱᱟᱭ ᱢᱚᱫᱷᱩᱠᱟᱱᱛ ᱯᱟᱴᱷᱚᱠ᱾ ᱛᱚ ᱱᱩᱠᱩ ᱯᱮ ᱦᱚᱲ ᱨᱮ ᱟᱭᱳᱡᱚᱱ ᱥᱚᱢᱤᱛᱤ ᱞᱮᱠᱟᱛᱮ ᱱᱩᱠᱩ ᱨᱮ ᱟᱨᱳᱯ ᱛᱟᱦᱮᱸ ᱠᱟᱱᱟ᱾ ᱟᱨ ᱱᱚᱣᱟ ᱦᱚᱸ, ᱟᱨ ᱚᱱᱟ ᱟᱨᱳᱯ ᱨᱮᱜᱮ ᱵᱚᱱᱫᱷᱩ ᱛᱤᱨᱠᱤᱭᱟᱜ ᱧᱩᱛᱩᱢ ᱦᱚᱸ ᱥᱮᱞᱮᱫᱚᱜ ᱠᱟᱱᱟ, ᱪᱮᱫᱟᱜ ᱡᱮ ᱱᱩᱭ ᱫᱚ ᱥᱯᱳᱨᱴᱥ ᱢᱤᱱᱤᱥᱴᱟᱨ ᱮ ᱛᱟᱦᱮᱸ ᱠᱟᱱᱟ᱾ ᱢᱮᱱᱠᱷᱟᱱ ᱟᱭᱳᱡᱚᱱ ᱥᱚᱢᱤᱛᱤᱭᱟᱜ ᱯᱨᱚᱢᱩᱠᱷ ᱵᱷᱩᱢᱤᱠᱟ ᱫᱚ ᱱᱩᱠᱩᱣᱟᱜ ᱛᱟᱦᱮᱸ ᱠᱟᱱᱟ, ᱮᱥ ᱮᱢ ᱦᱟᱥᱢᱤ, ᱟᱨ ᱠᱮ ᱟᱱᱚᱱᱫ ᱟᱨ ᱢᱚᱫᱷᱩᱠᱟᱱᱛ ᱯᱟᱴᱷᱚᱠ, ᱱᱩᱠᱩᱣᱟᱜ ᱢᱮᱱ ᱧᱩᱛᱩᱢ ᱛᱟᱦᱮᱸ ᱠᱟᱱᱟ᱾ ᱟᱨ ᱱᱩᱠᱩᱣᱟᱜ ᱢᱮᱱ ᱡᱚᱝ ᱫᱚ, ᱟᱨᱳᱯ ᱫᱚ ᱱᱚᱣᱟ ᱛᱟᱦᱮᱸ ᱠᱟᱱᱟ ᱡᱮ ᱚᱱᱟ ᱥᱯᱳᱨᱴᱥ ᱨᱮᱭᱟᱜ ᱟᱭᱳᱡᱚᱱ ᱡᱚᱠᱷᱮᱡ ᱚᱠᱟ ᱥᱯᱳᱨᱴᱥ ᱥᱟᱢᱟᱜᱨᱤ, ᱥᱯᱳᱨᱴ ᱨᱮᱭᱟᱜ ᱥᱟᱢᱟᱱ ᱠᱚ ᱦᱟᱛᱟᱣ ᱞᱮᱫ, ᱵᱮᱜᱚᱨ ᱴᱮᱱᱰᱟᱨ ᱛᱮᱠᱚ ᱦᱟᱛᱟᱣ ᱞᱮᱫᱟ, ᱟᱨ ᱚᱠᱟ ᱢᱟᱨᱠᱮᱴ ᱨᱮᱴ ᱠᱟᱱᱟ, ᱚᱱᱟ ᱢᱟᱨᱠᱮᱴ ᱨᱮᱴ ᱠᱷᱚᱱ ᱦᱚᱸ ᱡᱟᱹᱥᱛᱤ ᱫᱟᱢ ᱛᱮᱠᱚ ᱦᱟᱛᱟᱣ ᱠᱮᱫᱟ᱾ ᱢᱟᱨᱠᱮᱴ ᱨᱮ ᱚᱱᱟ ᱠᱷᱚᱱ ᱥᱚᱥᱛᱟ ᱧᱟᱢᱚᱜ ᱠᱟᱱ ᱛᱟᱦᱮᱱᱟ, ᱢᱮᱱᱠᱷᱟᱱ ᱚᱱᱟ ᱠᱚ ᱡᱟᱹᱥᱛᱤ ᱫᱟᱢ ᱛᱮᱠᱚ ᱦᱟᱛᱟᱣ ᱠᱮᱫᱟ᱾ ᱛᱚ ᱱᱚᱣᱟ ᱠᱚ ᱟᱨᱳᱯ ᱞᱟᱹᱜᱤᱫ ᱛᱮ ᱟᱨ ᱱᱚᱣᱟ ᱨᱮᱭᱟᱜ ᱜᱮ ᱠᱟᱨᱳᱲ ᱨᱮᱭᱟᱜ ᱜᱷᱚᱴᱟᱞᱟ ᱛᱟᱦᱮᱸ ᱠᱟᱱᱟ᱾ ᱚᱱᱟ ᱠᱷᱚᱱ ᱢᱟᱲᱟᱝ ᱟᱜᱟᱨ ᱚᱱᱟ ᱟᱭᱳᱡᱚᱱ ᱥᱚᱢᱤᱛᱤ ᱨᱮᱢ ᱪᱟᱞᱟᱜ ᱠᱷᱟᱱ ᱫᱚ ᱱᱟᱜᱟᱨᱡᱩᱱ ᱠᱚᱱᱥᱴᱨᱟᱠᱥᱚᱱ, ᱚᱠᱟ ᱚᱱᱟ ᱨᱮᱭᱟᱜ ᱤᱱᱯᱷᱨᱟᱥᱴᱨᱟᱠᱪᱟᱨ ᱮ ᱵᱮᱱᱟᱣ ᱞᱮᱫ, ᱠᱷᱮᱞ ᱜᱟᱸᱣ ᱚᱠᱚᱭ ᱵᱮᱱᱟᱣ ᱞᱮᱫ, ᱱᱟᱜᱟᱨᱡᱩᱱ ᱠᱚᱱᱥᱴᱨᱟᱠᱥᱚᱱ, ᱩᱱᱤ ᱴᱷᱮᱱ ᱠᱷᱚᱱ ᱦᱚᱸ ᱯᱚᱭᱥᱟ ᱦᱟᱛᱟᱣ ᱨᱮᱭᱟᱜ ᱟᱨᱳᱯ ᱢᱮᱱᱟᱜᱼᱟ᱾ ᱢᱟᱱᱮ ᱠᱤ ᱱᱟᱜᱟᱨᱡᱩᱱ ᱠᱚᱱᱥᱴᱨᱟᱠᱥᱚᱱ ᱨᱮᱭᱟᱜ ᱚᱠᱟ ᱴᱮᱱᱰᱟᱨ ᱦᱩᱭ ᱞᱮᱱᱟ, ᱩᱱ ᱡᱚᱠᱷᱚᱱ ᱫᱚ ᱵᱚᱱᱫᱷᱩ ᱛᱤᱨᱠᱤ ᱫᱚ ᱢᱤᱱᱤᱥᱴᱟᱨ ᱵᱟᱭ ᱛᱟᱦᱮᱸ ᱠᱟᱱᱟ, ᱩᱱ ᱡᱚᱠᱷᱚᱱ ᱫᱚ ᱥᱩᱫᱮᱥ ᱢᱟᱦᱟᱛᱚ ᱢᱤᱱᱤᱥᱴᱟᱨ ᱮ ᱛᱟᱦᱮᱸ ᱠᱟᱱᱟ, ᱥᱯᱳᱨᱴᱥ ᱢᱤᱱᱤᱥᱴᱟᱨ᱾ ᱢᱮᱱᱠᱷᱟᱱ ᱠᱷᱮᱞ ᱨᱮᱭᱟᱜ ᱟᱭᱳᱡᱚᱱ ᱠᱷᱚᱱ ᱡᱚᱯᱲᱟᱣ ᱟᱜᱟᱨᱮᱢ ᱧᱮᱞ ᱠᱷᱟᱱ, ᱛᱚ ᱩᱱ ᱡᱚᱠᱷᱚᱱ ᱯᱨᱮᱡᱮᱱᱴ ᱢᱤᱱᱤᱥᱴᱟᱨ ᱫᱚ ᱛᱟᱦᱮᱸ ᱠᱟᱱᱟ ᱵᱚᱱᱫᱷᱩ ᱛᱤᱨᱠᱤ, ᱟᱨ ᱠᱷᱮᱞ ᱨᱮᱭᱟᱜ ᱟᱭᱳᱡᱚᱱ ᱥᱚᱢᱤᱛᱤ ᱨᱮ ᱱᱩᱠᱩ ᱠᱚᱠᱚ ᱛᱟᱦᱮᱸ ᱠᱟᱱᱟ ᱯᱮ ᱦᱚᱲ, ᱟᱨ ᱯᱮ ᱦᱚᱲ ᱠᱷᱚᱱ ᱦᱚᱸ ᱡᱟᱹᱥᱛᱤ ᱢᱮᱱᱟᱜ ᱠᱚᱣᱟ, ᱡᱮ ᱚᱠᱟ ᱫᱚ ᱯᱟᱨᱪᱮᱡᱤᱝ ᱵᱳᱨᱰ ᱨᱮ ᱚᱠᱚᱭ ᱠᱚᱠᱚ ᱛᱟᱦᱮᱸ ᱠᱟᱱᱟ, ᱯᱟᱨᱪᱮᱡᱤᱝ ᱵᱳᱨᱰ ᱨᱮ ᱩᱱᱠᱩ ᱨᱮ ᱟᱨᱳᱯ ᱢᱮᱱᱟᱜᱼᱟ᱾ ᱟᱨ ᱚᱱᱟ ᱨᱮᱭᱟᱜ ᱜᱮ ᱛᱚ, ᱢᱮᱱᱠᱷᱟᱱ ᱱᱤᱛ ᱵᱚᱱᱫᱷᱩ ᱛᱤᱨᱠᱤ ᱟᱭ ᱥᱮ ᱚᱫᱷᱤᱠ ᱥᱚᱢᱯᱚᱛᱤ ᱨᱮᱭᱟᱜ ᱢᱟᱢᱞᱟ ᱩᱱᱤ ᱨᱮ ᱢᱟᱲᱟᱝ ᱨᱮᱜᱮ ᱡᱟᱸᱪ ᱦᱩᱭ ᱪᱩᱠᱟᱹᱣ ᱠᱟᱱᱟ᱾ ᱚᱱᱟ ᱢᱟᱢᱞᱮ ᱨᱮ ᱩᱱᱤ ᱠᱚᱱᱵᱷᱤᱠᱴᱮᱰ ᱦᱚᱸ ᱦᱩᱭᱱᱟ, ᱥᱟᱡᱟ ᱦᱚᱸ ᱧᱟᱢ ᱠᱮᱫᱟ, ᱩᱱᱤᱭᱟᱜ ᱵᱤᱫᱷᱟᱭᱠᱤ ᱦᱚᱸ ᱪᱟᱞᱟᱣ ᱮᱱᱟ᱾ ᱢᱮᱱᱠᱷᱟᱱ ᱟᱭ ᱥᱮ ᱚᱫᱷᱤᱠ ᱥᱚᱢᱯᱚᱛᱤ ᱟᱨ ᱱᱚᱣᱟ ᱠᱷᱮᱞ ᱜᱷᱚᱴᱟᱞᱟ ᱢᱮᱱ ᱫᱟᱲᱮᱭᱟᱜᱼᱟ, ᱥᱯᱳᱨᱴᱥ ᱥᱠᱮᱢ, ᱟᱜᱟᱨ ᱱᱚᱣᱟ ᱵᱟᱱᱟᱨ ᱡᱚᱲᱟᱣ ᱦᱚᱸ ᱧᱮᱞ ᱠᱷᱟᱱ, ᱛᱚ ᱵᱟᱱᱟᱨ ᱫᱚ ᱢᱤᱫ ᱞᱮᱠᱟᱱ ᱠᱮᱥ ᱠᱟᱱ ᱜᱮᱭᱟ᱾ ᱱᱚᱣᱟ ᱤᱭᱟᱹᱛᱮ ᱡᱮ ᱠᱷᱮᱞ ᱨᱮᱭᱟᱜ ᱟᱭᱳᱡᱚᱱ ᱨᱮᱜᱮ ᱱᱩᱭ ᱨᱮ ᱟᱨᱳᱯ ᱛᱟᱦᱮᱸ ᱠᱟᱱᱟ ᱡᱮ ᱱᱩᱭ ᱫᱚ ᱯᱚᱭᱥᱟ ᱦᱟᱛᱟᱣ ᱠᱟᱛᱮ ᱠᱷᱮᱞ ᱨᱮᱭᱟᱜ ᱟᱭᱳᱡᱚᱱ ᱨᱮ ᱟᱞᱟᱜᱽ ᱟᱞᱟᱜᱽ ᱯᱟᱨᱴᱤ ᱴᱮᱱᱰᱟᱨ ᱮ ᱮᱢᱟᱜ ᱠᱚᱣᱟ ᱟᱨ ᱟᱞᱟᱜᱽ ᱟᱞᱟᱜᱽ ᱯᱟᱨᱴᱤ ᱴᱷᱮᱱ ᱠᱷᱚᱱ ᱯᱚᱭᱥᱟ ᱦᱟᱛᱟᱣ ᱠᱮᱫᱟ᱾ ᱚᱱᱟ ᱯᱚᱭᱥᱟ ᱛᱮᱜᱮ ᱱᱩᱭᱟᱜ ᱟᱭ ᱥᱮ ᱚᱫᱷᱤᱠ ᱥᱚᱢᱯᱚᱛᱤ ᱧᱮᱞ ᱧᱟᱢᱚᱜ ᱠᱟᱱ ᱛᱟᱦᱮᱱᱟ ᱭᱟ ᱧᱮᱞ ᱠᱮᱫᱟ ᱠᱚ ᱥᱤᱵᱤᱟᱭ ᱣᱟᱞᱟ᱾ ᱢᱮᱱᱠᱷᱟᱱ ᱨᱤᱳᱯᱮᱱ ᱠᱟᱛᱮ, ᱚᱱᱟ ᱠᱮᱥ ᱨᱮ ᱨᱤᱳᱯᱮᱱ ᱠᱟᱛᱮ ᱯᱷᱤᱨ ᱥᱮ ᱮᱯᱷᱟᱭᱟᱨ ᱠᱟᱛᱮ ᱱᱤᱛ ᱟᱨᱦᱚᱸ ᱚᱱᱟᱨᱮ ᱡᱟᱸᱪ ᱮᱦᱚᱵ ᱠᱟᱱᱟ᱾ ᱱᱚᱣᱟ ᱠᱷᱚᱱ ᱢᱟᱲᱟᱝ ᱮᱱᱴᱤ ᱠᱚᱨᱟᱯᱥᱚᱱ ᱵᱤᱭᱩᱨᱳ ᱭᱟᱱᱤ ᱮᱥᱤᱵᱤ ᱡᱷᱟᱲᱠᱷᱚᱸᱰ ᱦᱚᱸ ᱡᱟᱸᱪ ᱠᱟᱫᱟᱭ ᱟᱨ ᱚᱱᱟ ᱮᱥᱤᱵᱤ ᱟᱜ ᱡᱟᱸᱪ ᱨᱮᱦᱚᱸ ᱱᱩᱭ ᱵᱚᱱᱫᱷᱩ ᱛᱤᱨᱠᱤ ᱡᱮᱞ ᱮ ᱪᱟᱞᱟᱣ ᱠᱟᱱ ᱛᱟᱦᱮᱸ, ᱪᱟᱞᱟᱣ ᱡᱟ ᱪᱩᱠᱟᱹᱣ ᱠᱟᱱᱟ᱾ ᱟᱨ ᱠᱮ ᱟᱱᱚᱱᱫ ᱦᱚᱸ ᱡᱮᱞ ᱮ ᱪᱟᱞᱟᱣ ᱠᱟᱱ ᱛᱟᱦᱮᱱᱟ᱾ ᱥᱟᱱᱟᱢ ᱵᱟᱝ ᱜᱮ ᱱᱤᱛ ᱫᱚ ᱥᱟᱱᱟᱢ ᱟᱨᱳᱯᱤ ᱵᱮᱞ ᱨᱮᱜᱮ ᱢᱮᱱᱟᱜ ᱠᱚᱣᱟ᱾ ᱱᱤᱛ ᱫᱚ ᱡᱟᱦᱟᱸᱭ ᱱᱚᱣᱟ ᱟᱭᱳᱡᱚᱱ ᱨᱮ, ᱱᱚᱣᱟ ᱥᱠᱮᱢ ᱨᱮ ᱡᱟᱦᱟᱸᱭ ᱜᱮ ᱡᱮᱞ ᱨᱮ ᱵᱟᱹᱱᱩᱜ ᱠᱚᱣᱟ᱾ ᱢᱮᱱᱠᱷᱟᱱ ᱨᱤᱳᱯᱮᱱ ᱠᱟᱛᱮ ᱨᱤᱤᱱᱵᱷᱮᱥᱴᱤᱜᱮᱥᱚᱱ ᱱᱚᱣᱟ ᱨᱮᱭᱟᱜ ᱮᱦᱚᱵ ᱠᱟᱱᱟ᱾ ᱧᱮᱞᱟᱵᱚᱱ ᱪᱮᱫ ᱠᱚ ᱧᱟᱢᱚᱜ ᱠᱟᱱᱟ ᱟᱨ ᱵᱚᱱᱫᱷᱩ ᱛᱤᱨᱠᱤ ᱞᱟᱹᱜᱤᱫ ᱦᱤᱡᱩᱜ ᱠᱟᱱ ᱫᱤᱱ ᱨᱮ ᱟᱨᱦᱚᱸ ᱛᱤᱱᱟᱹᱜ ᱢᱩᱥᱠᱤᱞ ᱦᱩᱭᱩᱜᱼᱟ᱾ ᱜᱚᱢᱠᱮ, ᱵᱚᱱᱫᱷᱩ ᱛᱤᱨᱠᱤᱭᱟᱜ ᱚᱲᱟᱜ ᱨᱮ ᱪᱷᱟᱯᱟᱢᱟᱨᱤ ᱦᱩᱭᱩᱜ ᱠᱟᱱᱟ, ᱢᱮᱱᱠᱷᱟᱱ ᱡᱟᱦᱟᱸ ᱞᱮᱠᱟ ᱵᱟᱰᱟᱭ ᱧᱟᱢᱚᱜ ᱠᱟᱱᱟ ᱡᱮ ᱱᱤᱛᱚᱜ ᱦᱟᱹᱵᱤᱡ ᱛᱮ ᱵᱚᱱᱫᱷᱩ ᱛᱤᱨᱠᱤ ᱫᱚ ᱡᱷᱟᱲᱠᱷᱚᱸᱰ ᱨᱮ ᱵᱟᱹᱱᱩᱜ ᱟᱠᱟᱫᱮᱭᱟ, ᱫᱤᱞᱞᱤ ᱨᱮ ᱢᱮᱱᱟᱜ ᱟᱠᱟᱫᱮᱭᱟ᱾ ᱱᱚᱣᱟ ᱡᱟᱦᱟᱸ ᱪᱷᱟᱯᱟᱢᱟᱨᱤ ᱦᱩᱭᱩᱜ ᱠᱟᱱᱟ, ᱱᱚᱣᱟ ᱤᱫᱤ ᱠᱟᱛᱮ ᱵᱚᱱᱫᱷᱩ ᱛᱤᱨᱠᱤᱭᱟᱜ ᱪᱮᱫ ᱢᱮᱱ? ᱥᱮᱛᱟᱜ ᱩᱱᱤ ᱥᱚᱸᱜᱮ ᱜᱟᱞᱢᱟᱨᱟᱣ ᱦᱩᱭ ᱞᱮᱱᱟ᱾ ᱩᱱᱤᱭᱟᱜ ᱢᱮᱱ ᱡᱚᱝ ᱠᱟᱱᱟ ᱡᱮ ᱱᱚᱣᱟ ᱫᱚ ᱩᱱᱤ ᱯᱟᱨᱮᱥᱟᱱᱤ ᱞᱟᱹᱜᱤᱫ, ᱪᱮᱫᱟᱜ ᱡᱮ ᱟᱭ ᱥᱮ ᱚᱫᱷᱤᱠ ᱥᱚᱢᱯᱚᱛᱤ ᱨᱮᱭᱟᱜ ᱢᱟᱢᱞᱟ ᱦᱚᱸ ᱢᱤᱫ 2015 ᱨᱮ ᱨᱤᱳᱯᱮᱱ ᱞᱮᱱᱟ᱾ 2015 ᱠᱷᱚᱱ ᱢᱟᱲᱟᱝ ᱥᱤᱵᱤᱟᱭ ᱦᱚᱸ ᱟᱞᱟᱜ ᱠᱞᱳᱡᱟᱨ ᱨᱤᱯᱳᱨᱴ ᱮ ᱮᱢ ᱞᱮᱫᱟ ᱟᱨ ᱵᱚᱱᱫᱷᱩ ᱛᱤᱨᱠᱤ ᱴᱷᱮᱱ ᱠᱷᱚᱱ ᱟᱭ ᱠᱷᱚᱱ ᱡᱟᱹᱥᱛᱤ ᱥᱚᱢᱯᱚᱛᱤ ᱨᱮᱭᱟᱜ ᱚᱠᱟ ᱟᱨᱳᱯ ᱛᱟᱦᱮᱸ ᱠᱟᱱᱟ, ᱩᱱᱤᱭᱟᱜ ᱟᱨᱳᱯ ᱛᱟᱦᱮᱸ ᱠᱟᱱᱟ ᱡᱮ ᱫᱤᱞᱞᱤ ᱨᱮ, ᱜᱩᱲᱜᱟᱸᱣ ᱨᱮ ᱱᱩᱭᱟᱜ ᱯᱷᱞᱮᱴ ᱢᱮᱱᱟᱜᱼᱟ, ᱟᱨ ᱨᱟᱸᱪᱤ ᱨᱮ ᱯᱷᱟᱞᱱᱟ ᱯᱷᱟᱞᱱᱟ ᱡᱟᱭᱜᱟ ᱨᱮ ᱡᱟᱢᱤᱱ ᱮ ᱠᱤᱨᱤᱧ ᱠᱟᱫᱟ᱾ ᱭᱟᱱᱤ ᱟᱭ ᱥᱮ ᱚᱫᱷᱤᱠ ᱥᱚᱢᱯᱚᱛᱤ ᱨᱮᱭᱟᱜ ᱚᱠᱟ ᱢᱟᱢᱞᱟ ᱛᱟᱦᱮᱸ ᱠᱟᱱᱟ, ᱚᱱᱟ ᱢᱟᱢᱞᱟ ᱨᱮ ᱥᱤᱵᱤᱟᱭ ᱠᱞᱳᱡᱟᱨ ᱨᱤᱯᱳᱨᱴ ᱦᱚᱸ ᱮᱢ ᱟᱠᱟᱫ ᱛᱟᱦᱮᱱᱟ᱾ ᱟᱨ ᱱᱚᱣᱟ ᱢᱟᱢᱞᱟ ᱫᱚ ᱢᱤᱫ ᱞᱮᱠᱟᱛᱮ ᱢᱮᱱ ᱫᱟᱲᱮᱭᱟᱜᱼᱟ ᱪᱟᱵᱟᱣ ᱟᱠᱟᱱ ᱛᱟᱦᱮᱱᱟ᱾ ᱢᱮᱱᱠᱷᱟᱱ 2015 ᱨᱮ ᱟᱨᱦᱚᱸ ᱚᱱᱟ ᱠᱚ ᱠᱮᱥ ᱠᱚ ᱨᱤᱳᱯᱮᱱ ᱠᱮᱫᱟ᱾ ᱟᱨ ᱵᱚᱱᱫᱷᱩ ᱛᱤᱨᱠᱤ ᱴᱷᱮᱱ ᱛᱤᱱ ᱡᱚᱠᱷᱮᱡ ᱡᱟᱸᱪ ᱯᱩᱨᱟᱹᱣ ᱮᱱᱟ, ᱠᱳᱨᱴ ᱨᱮ ᱥᱩᱱᱣᱟᱭ ᱯᱩᱨᱟᱹᱣ ᱮᱱᱟ, ᱩᱱ ᱚᱠᱛᱮ ᱦᱟᱹᱵᱤᱡ ᱛᱮ 3 ᱞᱟᱠᱷ ᱠᱩᱪ ᱴᱟᱠᱟ ᱱᱩᱭᱟᱜ ᱟᱭ ᱠᱷᱚᱱ ᱡᱟᱹᱥᱛᱤ ᱠᱚ ᱧᱟᱢ ᱠᱮᱫᱟ᱾ 3 ᱞᱟᱠᱷ ᱟᱹᱰᱤ ᱢᱟᱨᱟᱝ ᱴᱟᱠᱟ ᱫᱚ ᱵᱟᱝ ᱠᱟᱱᱟ, ᱢᱮᱱᱠᱷᱟᱱ ᱱᱩᱭᱟᱜ ᱢᱮᱱ ᱡᱚᱝ ᱠᱟᱱᱟ ᱡᱮ ᱞᱟᱜᱟᱛᱟᱨ ᱱᱩᱭ ᱡᱷᱟᱲᱠᱷᱚᱸᱰ ᱠᱷᱚᱱ ᱛᱤᱥ ᱠᱷᱚᱱ ᱱᱩᱭ ᱨᱟᱡᱽᱱᱤᱛᱤ ᱮᱦᱚᱵ ᱠᱟᱫᱟ, ᱩᱱ ᱠᱷᱚᱱ ᱱᱩᱭ ᱞᱟᱜᱟᱛᱟᱨ ᱠᱚ ᱯᱟᱨᱮᱥᱟᱱ ᱫᱮ ᱠᱟᱱᱟ᱾ ᱟᱨ ᱱᱤᱛ ᱱᱩᱭᱟᱜ ᱢᱮᱱ ᱡᱚᱝ ᱠᱟᱱᱟ, ᱵᱚᱱᱫᱷᱩ ᱛᱤᱨᱠᱤᱭᱟᱜ ᱢᱮᱱ ᱡᱚᱝ ᱠᱟᱱᱟ ᱡᱮ ᱢᱟᱱᱰᱟᱨ ᱵᱤᱫᱷᱟᱱ ᱥᱚᱵᱷᱟ ᱪᱩᱱᱟᱣ ᱨᱮ ᱪᱩᱸᱠᱤ ᱠᱚᱝᱜᱨᱮᱥ ᱨᱮᱱ ᱱᱩᱭ ᱵᱤᱫᱷᱟᱭᱚᱠ ᱮ ᱛᱟᱦᱮᱸ ᱠᱟᱱᱟ, ᱚᱸᱰᱮ ᱠᱷᱚᱱ ᱱᱩᱭ ᱠᱚ ᱥᱟᱡᱤᱥ ᱠᱟᱛᱮ ᱠᱚ ᱚᱪᱚᱜ ᱠᱮᱫᱮᱭᱟ, ᱠᱳᱨᱴ ᱨᱮᱭᱟᱜ ᱥᱟᱦᱟᱨᱟ ᱠᱚ ᱦᱟᱛᱟᱣ ᱠᱮᱫᱟ ᱟᱨ ᱱᱩᱭ ᱠᱚ ᱚᱪᱚᱜ ᱠᱮᱫᱮᱭᱟ᱾ ᱱᱤᱛ ᱟᱨᱦᱚᱸ ᱢᱟᱱᱰᱟᱨ ᱨᱮ ᱱᱤᱛ ᱨᱤ ᱤᱞᱮᱠᱥᱚᱱ, ᱵᱟᱭ ᱤᱞᱮᱠᱥᱚᱱ ᱦᱩᱭᱩᱜ ᱠᱟᱱ ᱠᱷᱟᱱ ᱚᱱᱟ ᱢᱮᱱᱴᱟᱞ ᱯᱨᱮᱥᱟᱨ ᱵᱮᱱᱟᱣ ᱞᱟᱹᱜᱤᱫ ᱛᱮ ᱱᱩᱭ ᱫᱚ ᱠᱚ ᱟᱨᱦᱚᱸ ᱚᱱᱟ ᱥᱤᱵᱤᱟᱭ ᱨᱮᱭᱟᱜ ᱵᱚᱛᱚᱨ ᱨᱮᱭᱟᱜ, ᱥᱤᱵᱤᱟᱭ ᱨᱮᱰ ᱨᱮᱭᱟᱜ ᱱᱚᱣᱟ ᱠᱟᱨᱣᱟᱭ ᱠᱚ ᱮᱦᱚᱵ ᱠᱟᱫᱟ, ᱡᱮᱢᱚᱱ ᱢᱟᱨᱰᱟᱨ ᱤᱞᱮᱠᱥᱚᱱ ᱠᱚ ᱯᱨᱚᱵᱷᱟᱵᱤᱛ ᱫᱟᱲᱮᱭᱟᱜ᱾ ᱦᱟᱞᱟᱝᱠᱤ ᱱᱩᱭᱟᱜ ᱢᱮᱱ ᱡᱚᱝ ᱠᱟᱱᱟ ᱡᱮ ᱱᱚᱣᱟ ᱠᱚ ᱠᱟᱨᱣᱟᱭ ᱛᱮ ᱤᱧ ᱵᱟᱹᱧ ᱵᱚᱛᱚᱨᱚᱜᱼᱟ, ᱵᱟᱹᱧ ᱯᱟᱹᱪᱟᱹᱜᱼᱟ, ᱟᱨ ᱚᱠᱟ ᱤᱧᱟᱹᱜ ᱞᱟᱹᱲᱦᱟᱹᱭ ᱢᱮᱱᱟᱜᱼᱟ, ᱚᱠᱟ ᱤᱧᱟᱹᱜ ᱟᱱᱫᱳᱞᱚᱱ ᱢᱮᱱᱟᱜᱼᱟ, ᱚᱱᱟ ᱠᱚᱫᱚ ᱪᱟᱞᱟᱜ ᱛᱮᱜᱮ ᱛᱟᱦᱮᱱᱟ᱾ ᱢᱮᱱᱠᱷᱟᱱ ᱱᱤᱛ ᱛᱚᱛᱠᱟᱞ ᱱᱚᱣᱟ ᱚᱠᱟ ᱨᱮᱰ ᱮᱦᱚᱵ ᱠᱟᱱᱟ, ᱱᱚᱣᱟ ᱯᱤᱪᱷᱮ ᱫᱚ ᱢᱟᱨᱰᱟᱨ ᱵᱟᱭ ᱤᱞᱮᱠᱥᱚᱱ ᱠᱟᱱᱟ᱾ ᱟᱭᱢᱟ ᱥᱟᱨᱦᱟᱣ ᱜᱚᱢᱠᱮ᱾ ᱟᱵᱚ ᱡᱟᱦᱟᱸ ᱞᱮᱠᱟ ᱵᱚᱱ ᱵᱟᱰᱟᱭ ᱠᱮᱜᱼᱟ ᱡᱮ ᱵᱚᱱᱫᱷᱩ ᱛᱤᱨᱠᱤᱭᱟᱜ ᱚᱲᱟᱜ ᱨᱮ ᱪᱷᱟᱯᱟᱢᱟᱨᱤ ᱪᱟᱞᱟᱜ ᱠᱟᱱᱟ, ᱚᱱᱟ ᱥᱟᱶᱛᱮ 18 ᱜᱚᱴᱟᱝ ᱴᱷᱟᱶ ᱨᱮ ᱥᱤᱵᱤᱟᱭ ᱟᱠᱚᱣᱟᱜ ᱛᱩᱱᱠᱷᱤ ᱛᱚᱞᱟᱥ ᱠᱟᱹᱢᱤ ᱦᱚᱨᱟ ᱛᱚᱜᱮ ᱠᱚ ᱫᱚᱦᱚ ᱟᱠᱟᱫᱟ᱾ ᱵᱚᱱᱫᱷᱩ ᱛᱤᱨᱠᱤ ᱥᱟᱶ ᱨᱚᱯᱚᱲ ᱠᱟᱛᱮ ᱜᱚᱢᱠᱮ ᱡᱟᱦᱟᱸᱭ ᱢᱮᱱ ᱠᱮᱫᱟ ᱡᱮ ᱱᱚᱣᱟ ᱫᱚ ᱢᱟᱱᱫᱷᱟᱨ ᱨᱮ ᱡᱟᱦᱟᱸ ᱫᱟᱨᱟᱭ ᱠᱟᱱᱟ ᱵᱟᱭ ᱤᱞᱮᱠᱥᱚᱱ, ᱚᱱᱟ ᱵᱟᱵᱚᱫ ᱛᱮᱜᱮ ᱱᱚᱣᱟ ᱫᱚ ᱟᱠᱚ ᱡᱟᱛᱮ ᱵᱚᱱᱫᱷᱩ ᱛᱤᱨᱠᱤ ᱵᱷᱳᱴ ᱵᱟᱪᱷᱱᱟᱣ ᱨᱮ ᱟᱞᱚᱭ ᱞᱟᱹᱲᱦᱟᱹᱭ ᱫᱟᱲᱮᱭᱟᱜ ᱢᱟ, ᱟᱨ ᱚᱱᱟ ᱠᱷᱟᱹᱛᱤᱨ ᱛᱮᱜᱮ ᱥᱤᱵᱤᱟᱭ ᱟᱠᱚ ᱪᱮᱛᱟᱱ ᱨᱮ ᱫᱟᱵᱟᱵ ᱠᱚ ᱥᱤᱨᱡᱟᱹᱣᱮᱫ ᱠᱟᱱᱟ᱾ ᱢᱮᱱᱠᱷᱟᱱ ᱩᱱᱤ ᱫᱚ ᱛᱟᱭᱚᱢ ᱥᱮᱫ ᱵᱟᱭ ᱯᱤᱪᱷᱞᱟᱹᱜᱼᱟ᱾ ᱟᱡ ᱡᱟᱦᱟᱸ ᱱᱚᱣᱟ ᱠᱟᱹᱢᱤ ᱦᱚᱨᱟ ᱨᱮ ᱢᱮᱱᱫᱚ ᱯᱷᱟᱸᱥᱟᱣ ᱨᱮᱱᱟᱜ ᱠᱚ ᱠᱩᱨᱩᱢᱩᱴᱩᱭᱮᱫ ᱠᱟᱱᱟ, ᱢᱮᱱᱠᱷᱟᱱ ᱮᱱᱛᱮ ᱨᱮᱦᱚᱸ ᱟᱡ ᱫᱚ ᱵᱚᱛᱚᱨ ᱫᱚ ᱵᱟᱭ ᱟᱹᱭᱠᱟᱹᱣ ᱮᱫᱟ᱾ ᱪᱮᱫᱟᱜ ᱥᱮ ᱟᱡᱟᱜ ᱵᱚᱱᱫᱷᱩ ᱛᱤᱨᱠᱤᱭᱟᱜ ᱢᱮᱱ ᱱᱚᱣᱟ ᱜᱷᱚᱴᱚᱱ ᱨᱮ ᱢᱮᱱᱫᱚ ᱡᱟᱦᱟᱱᱟᱜ ᱥᱟᱹᱨᱤ ᱠᱟᱱᱟ, ᱚᱱᱟ ᱫᱚ ᱥᱚᱫᱚᱨ ᱥᱟᱢᱟᱝᱚᱜ ᱜᱮᱭᱟ, ᱢᱮᱱᱠᱷᱟᱱ ᱟᱡ ᱫᱚ ᱱᱟᱥᱮ ᱨᱮᱦᱚᱸ ᱵᱚᱛᱚᱨ ᱵᱟᱭ ᱟᱹᱭᱠᱟᱹᱣ ᱮᱫᱟ᱾ ᱟᱡᱟᱜ ᱢᱮᱱ ᱱᱚᱣᱟ ᱡᱟᱦᱟᱸ ᱜᱷᱚᱴᱚᱱ ᱦᱩᱭᱩᱜ ᱠᱟᱱᱟ, ᱱᱚᱣᱟ ᱫᱚ ᱢᱟᱱᱫᱟᱨ ᱨᱮ ᱡᱟᱦᱟᱸ 23ᱥᱮ ᱡᱩᱱ ᱦᱤᱞᱳᱜ ᱵᱟᱭ ᱤᱞᱮᱠᱥᱚᱱ ᱫᱟᱨᱟᱭ ᱠᱟᱱᱟ, ᱚᱱᱟ ᱵᱟᱵᱚᱫ ᱛᱮᱜᱮ ᱱᱚᱝᱠᱟᱱ ᱜᱷᱚᱴᱚᱱ ᱫᱚ ᱵᱤᱨᱳᱫᱷᱤ ᱯᱟᱨᱴᱤ ᱥᱤᱨᱡᱟᱹᱣ ᱨᱮᱱᱟᱜ ᱠᱚ ᱠᱩᱨᱩᱢᱩᱴᱩᱭᱮᱫ ᱠᱟᱱᱟ᱾